ᱟᱫᱚ ᱜᱟᱛᱮ ᱠᱚ, ᱩᱭᱦᱟᱹᱨ ᱠᱮᱜᱼᱟᱹᱧ ᱜᱮᱥ ᱨᱮ ᱡᱚᱱᱰᱨᱟ ᱨᱟᱯᱟᱜ ᱠᱟᱛᱷᱟ᱾ ᱟᱨ ᱱᱚᱣᱟ ᱡᱟᱦᱟᱸ ᱛᱤᱥ ᱜᱮ ᱜᱮᱥ ᱨᱮ ᱡᱚᱱᱰᱨᱟ ᱨᱟᱯᱟᱜ ᱦᱩᱭᱩᱜᱼᱟ, ᱩᱱ ᱡᱚᱦᱚᱜ ᱫᱚ ᱥᱮᱸᱜᱮᱞ ᱫᱚ ᱢᱤᱰᱤᱭᱟᱢ ᱨᱮᱜᱮ ᱫᱚᱦᱚ ᱠᱟᱜ ᱢᱟ᱾ ᱱᱮᱜ ᱱᱤᱱᱟᱹᱜ, ᱯᱩᱨᱟᱹ ᱦᱟᱭ ᱨᱮᱫᱚ ᱵᱟᱝᱟ, ᱵᱟᱠᱷᱟᱱ ᱫᱚ ᱯᱩᱨᱟᱹ ᱪᱮᱛᱟᱱ ᱜᱮ ᱨᱚᱝᱜᱚᱜᱼᱟ ᱟᱨ ᱞᱟᱛᱟᱨ ᱫᱚ, ᱢᱟᱱᱮ ᱵᱷᱤᱛᱤᱨ ᱫᱚ ᱵᱟᱭ ᱤᱥᱤᱱᱚᱜᱼᱟ᱾ ᱚᱱᱟᱛᱮ ᱟᱫᱚ ᱱᱤᱱᱟᱹᱜ ᱥᱞᱳ ᱥᱞᱳ ᱜᱮ ᱡᱩᱞ ᱦᱩᱭᱩᱜᱼᱟ, ᱟᱹᱰᱤ ᱫᱚ ᱵᱟᱝᱜᱮ, ᱵᱟᱠᱷᱟᱱ ᱫᱚ ᱵᱷᱤᱛᱤᱨ ᱫᱚ ᱵᱮᱨᱮᱞ ᱵᱮᱨᱮᱞ ᱜᱮ ᱛᱟᱦᱮᱱᱟ ᱟᱨ ᱪᱮᱛᱟᱱ ᱫᱚ ᱯᱩᱨᱟᱹ ᱨᱚᱝᱜᱚ ᱪᱟᱵᱟᱜᱼᱟ᱾ ᱟᱨ ᱱᱚᱣᱟ ᱢᱤᱰᱤᱭᱟᱢ ᱨᱮ ᱫᱚᱦᱚᱭ ᱠᱷᱟᱱ ᱫᱚ ᱪᱮᱫ ᱪᱚ ᱦᱟᱞᱠᱟ ᱦᱟᱞᱠᱟ ᱤᱥᱤᱱᱚᱜᱼᱟ ᱟᱨ ᱯᱩᱨᱟᱹ ᱵᱷᱤᱛᱤᱨ ᱦᱚᱸ ᱯᱩᱨᱟᱹ ᱟᱹᱰᱤ ᱪᱮᱦᱨᱟ ᱤᱥᱤᱱ ᱠᱚᱜᱼᱟ ᱟᱨ ᱥᱤᱵᱤᱞ ᱦᱚᱸ ᱚᱱᱟ ᱨᱮᱱᱟᱜ ᱴᱮᱥᱴ ᱫᱚ ᱟᱞᱟᱜᱽ ᱜᱮᱭᱟ, ᱟᱹᱰᱤ ᱪᱮᱦᱨᱟ ᱥᱤᱵᱤᱞ᱾ ᱟᱨ ᱡᱟᱦᱟᱸ ᱥᱚᱠᱛᱚ ᱦᱟᱭ ᱨᱮ ᱡᱩᱞ ᱠᱟᱛᱮᱢ ᱨᱟᱯᱟᱜᱟ, ᱚᱱᱟ ᱫᱚ ᱪᱮᱫ ᱪᱤᱠᱟᱹᱜᱼᱟ ᱥᱮ, ᱪᱮᱛᱟᱱ ᱫᱚ ᱯᱩᱨᱟᱹ ᱤᱭᱟᱹ ᱤᱭᱟᱹ ᱵᱩᱡᱷᱟᱹᱜᱼᱟ, ᱨᱚᱝᱜᱚ ᱨᱚᱝᱜᱚ, ᱟᱨ ᱵᱷᱤᱛᱨᱤ ᱫᱚ ᱵᱮᱨᱮᱞ ᱵᱮᱨᱮᱞ ᱫᱷᱟᱨᱟ, ᱩᱱᱟᱹᱜ ᱫᱚ ᱵᱟᱭ ᱤᱥᱤᱱ ᱠᱚᱜᱼᱟ᱾ ᱟᱨ ᱱᱚᱰᱮ ᱫᱚ ᱵᱟᱦᱨᱮ ᱨᱮᱫᱚ ᱚᱱᱠᱟ ᱜᱮᱠᱚ ᱨᱟᱯᱟᱜᱟ, ᱯᱩᱨᱟᱹ ᱥᱚᱠᱛᱚ ᱦᱟᱭ ᱨᱮᱠᱚ ᱨᱟᱯᱟᱜᱟ, ᱠᱷᱟᱹᱞᱤ ᱪᱮᱛᱟᱱ ᱱᱚᱜᱼᱚᱭ ᱱᱚᱝᱠᱟ ᱧᱮᱞ ᱜᱚᱫ ᱮᱱ ᱠᱷᱟᱱ ᱦᱩᱭ ᱜᱚᱫ ᱮᱱᱟ᱾ ᱮᱱᱠᱷᱟᱱ ᱚᱱᱟ ᱫᱚ ᱪᱮᱫ ᱪᱮ ᱵᱷᱤᱛᱤᱨ ᱫᱚ ᱩᱱᱟᱹᱜ ᱵᱟᱭ ᱤᱥᱤᱱ ᱠᱚᱜᱼᱟ᱾ ᱚᱱᱟ ᱛᱮᱜᱮ ᱵᱟᱦᱨᱮ ᱨᱮ ᱡᱚᱢ ᱥᱟᱱᱟ ᱛᱮᱜᱮ ᱡᱚᱢ ᱫᱚ, ᱵᱟᱠᱷᱟᱱ ᱚᱱᱟ ᱨᱮᱱᱟᱝ ᱤᱭᱟᱹ ᱫᱚ ᱩᱱᱟᱹᱜ ᱠᱳᱣᱟᱞᱤᱴᱤ ᱫᱚ ᱵᱮᱥ ᱵᱟᱭ ᱛᱟᱦᱮᱸ ᱠᱚᱜᱼᱟ᱾ ᱚᱱᱟᱛᱮ ᱡᱚᱢ ᱥᱟᱱᱟ ᱠᱷᱟᱱ ᱚᱲᱟᱜ ᱨᱮᱜᱮ ᱟᱹᱜᱩ ᱠᱟᱛᱮ ᱟᱹᱰᱤ ᱱᱟᱯᱟᱭ ᱫᱩᱞᱟᱹᱲ ᱛᱮ ᱨᱟᱯᱟᱜ ᱦᱩᱭᱩᱜᱼᱟ᱾ ᱮᱱᱮ ᱮᱱᱟᱝ ᱚᱱᱟ ᱨᱮᱱᱟᱜ ᱢᱚᱡᱟ ᱥᱤᱵᱤᱞ ᱮᱢ ᱵᱩᱡᱷᱟᱹᱣᱟ᱾